ᱵᱟᱵᱚᱱ ᱥᱮᱱᱚᱜᱼᱟ ᱮᱱᱮᱡ ᱥᱮᱨᱮᱧ ᱫᱚ? ᱮᱱᱮᱡ ᱥᱮᱨᱮᱧ ᱫᱚ ᱮᱱᱛᱮ ᱟᱭᱳ ᱦᱚᱲ ᱫᱚ ᱵᱟᱝ ᱪᱟᱞᱟᱜ ᱪᱟᱹᱦᱤ᱾ ᱱᱤᱭᱟᱹ ᱠᱟᱱᱟ, ᱱᱤᱭᱟᱹ ᱠᱟᱱᱟ, ᱦᱮᱸ ᱥᱮ, ᱵᱷᱟᱞᱮ ᱜᱩᱨᱩ ᱪᱮᱞᱟ ᱠᱚ ᱪᱟᱞᱟᱜ ᱠᱟᱱᱟ, ᱚᱱᱟ ᱞᱟᱹᱜᱤᱫ ᱵᱟᱝ ᱧᱮᱧᱮᱞ ᱪᱟᱞᱟᱜ ᱢᱮ, ᱞᱮᱠᱤᱱ ᱮᱱᱮᱡ ᱥᱮᱨᱮᱧ ᱫᱚ᱾ ᱥᱟᱹᱜᱩᱱ ᱡᱚᱦᱟᱨ᱾ ᱫᱮᱞᱟ ᱛᱮᱦᱮᱧᱟᱜ ᱮᱯᱤᱥᱳᱰ ᱨᱮᱫᱚ ᱵᱚᱱ ᱧᱮᱞᱟ, ᱛᱮᱦᱮᱧ ᱫᱚ 23 ᱛᱟᱹᱨᱤᱠᱷ, ᱫᱩᱨᱜᱟ ᱯᱩᱡᱟ ᱯᱨᱳᱜᱨᱟᱢ᱾ ᱫᱤᱠᱩ ᱟᱹᱰᱤᱜᱟᱱ ᱨᱟᱝᱜᱟᱨᱟᱝ ᱯᱨᱳᱜᱨᱟᱢ ᱟᱠᱚ ᱢᱚᱱᱮ ᱛᱮᱠᱚ ᱥᱚᱪᱟᱣ ᱟᱠᱟᱫᱼᱟ, ᱩᱭᱦᱟᱹᱨ ᱟᱠᱟᱫᱼᱟ ᱠᱚ᱾ ᱟᱨ ᱥᱟᱱᱛᱟᱲ ᱟᱛᱳ ᱠᱚᱨᱮ ᱯᱳᱥᱴᱟᱨ ᱠᱚ ᱠᱚ ᱞᱟᱜᱟᱣ ᱟᱠᱟᱫᱼᱟ, ᱯᱷᱞᱮᱠᱥ ᱠᱚ ᱪᱷᱟᱯᱟ ᱠᱟᱛᱮ ᱵᱷᱤᱛ ᱨᱮᱠᱚ ᱞᱟᱜᱟᱣ ᱟᱠᱟᱫᱼᱟ᱾ ᱟᱫᱚ ᱡᱟᱦᱟᱸ ᱱᱚᱣᱟ ᱫᱩᱨᱜᱟ ᱯᱩᱡᱟ ᱨᱮᱭᱟᱜ ᱯᱳᱥᱴᱟᱨ ᱠᱚ ᱫᱮᱞᱟ ᱵᱚᱱ ᱧᱮᱞᱟ᱾ ᱱᱚᱣᱟ ᱟᱯᱮ ᱠᱚᱴᱷᱮᱱ ᱱᱮᱦᱚᱨ ᱢᱮᱱᱟᱜᱼᱟ, ᱱᱚᱣᱟ ᱪᱮᱱᱮᱞ ᱱᱤᱛ ᱦᱟᱹᱵᱤᱡ ᱡᱟᱦᱟᱸᱭ ᱠᱚ ᱵᱟᱝᱯᱮ ᱥᱟᱵᱥᱠᱨᱟᱭᱤᱵ ᱟᱠᱟᱫᱼᱟ, ᱥᱟᱵᱥᱠᱨᱟᱭᱤᱵ ᱠᱟᱛᱟ ᱵᱚᱱ ᱯᱮ᱾ ᱟᱨ ᱱᱚᱣᱟ ᱫᱩᱨᱜᱟ ᱯᱩᱡᱟ ᱵᱟᱠᱷᱨᱟ ᱛᱮ ᱱᱚᱣᱟ ᱯᱳᱥᱴᱟᱨ ᱵᱚᱱ ᱧᱮᱞᱮᱜᱼᱟ, ᱟᱨ ᱚᱸᱰᱮ ᱠᱷᱚᱱ ᱪᱮᱫ ᱯᱨᱚᱛᱤᱠᱨᱤᱭᱟ ᱟᱯᱱᱟᱨ ᱚᱱᱛᱚᱨ ᱡᱤᱣᱤ ᱨᱮ ᱫᱤᱥ ᱦᱩᱫᱤᱥ ᱦᱤᱡᱩᱜ ᱠᱟᱱᱟ, ᱚᱱᱟ ᱵᱚᱱ ᱞᱟᱹᱭᱟ᱾ ᱫᱮᱞᱟ ᱛᱚᱵᱮ ᱱᱚᱣᱟ ᱯᱳᱥᱴᱟᱨ ᱵᱚᱱ ᱧᱮᱞ ᱞᱮᱜᱮ᱾ ᱱᱚᱣᱟ ᱯᱳᱥᱴᱟᱨ ᱵᱚᱱ ᱧᱮᱞ ᱧᱟᱢᱮᱜᱼᱟ, ᱚᱞ ᱟᱠᱟᱱᱟ ᱥᱨᱤ ᱥᱨᱤ ᱫᱩᱨᱜᱟ ᱯᱩᱡᱟ ᱢᱚᱦᱳᱛᱥᱚᱵ ᱠᱟᱴᱚᱢ ᱠᱩᱞᱦᱤ᱾ ᱱᱚᱣᱟ ᱯᱳᱥᱴᱟᱨ ᱨᱮᱠᱚ ᱪᱷᱟᱯᱟᱣ ᱟᱠᱟᱫ ᱰᱟᱱᱥ ᱯᱨᱚᱛᱤᱡᱳᱜᱤᱛᱟ 23/10/2023 ᱥᱟᱢ 7 ᱵᱟᱡᱮ, ᱢᱮᱰᱮᱞ ᱯᱩᱨᱚᱥᱠᱟᱨ, ᱡᱟᱦᱟᱸ ᱰᱟᱱᱥ ᱯᱨᱚᱛᱤᱡᱳᱜᱤᱛᱟ ᱨᱮᱭᱟᱜ ᱠᱚ ᱫᱚᱦᱚ ᱟᱠᱟᱫᱼᱟ᱾ ᱤᱱᱟᱹ ᱛᱟᱞᱟᱨᱮ ᱱᱚᱜᱼᱚᱭ ᱫᱩᱨᱜᱟ ᱨᱮᱭᱟᱜ ᱯᱷᱳᱴᱳ ᱠᱚ ᱮᱢ ᱟᱠᱟᱫᱼᱟ, ᱡᱟᱦᱟᱸ ᱠᱚ ᱚᱞ ᱟᱠᱟᱫᱼᱟ, "आप सभी महिला एवं पुरुष सादर आमंत्रित हैं, प्रवेश निःशुल्क।" ᱱᱚᱣᱟ ᱡᱚᱡᱚᱢ ᱛᱤ ᱯᱟᱦᱴᱟ ᱨᱮᱵᱚᱱ ᱧᱮᱞᱮᱜᱼᱟ, ᱜᱟᱦᱫᱟᱢ ᱡᱷᱩᱢᱟᱨ ᱯᱨᱚᱛᱤᱡᱳᱜᱤᱛᱟ 24/10/2023 ᱥᱩᱵᱟᱦ 11:30 ᱵᱟᱡᱮ ᱠᱷᱚᱱ, ᱡᱟᱦᱟᱸ ᱱᱚᱰᱮ ᱧᱮᱞᱚᱜ ᱠᱟᱱᱟ ᱮᱱᱮᱡ ᱥᱮᱨᱮᱧ ᱛᱩᱢᱫᱟᱜ ᱴᱟᱢᱟᱠ ᱟᱛᱮ᱾ ᱱᱚᱣᱟ ᱨᱮ ᱟᱨᱦᱚᱸ ᱠᱚ ᱫᱚᱦᱚ ᱟᱠᱟᱫᱼᱟ, ᱯᱨᱚᱛᱷᱚᱢ ᱯᱩᱨᱚᱥᱠᱟᱨ ᱢᱮᱱᱟᱜᱼᱟ 2000, ᱫᱚᱤᱛᱤᱭᱚ ᱯᱩᱨᱚᱥᱠᱟᱨ ᱢᱮᱱᱟᱜᱼᱟ 1000, ᱛᱨᱤᱛᱤᱭᱚ ᱯᱩᱨᱚᱥᱠᱟᱨ ᱢᱮᱱᱟᱜᱼᱟ 500᱾ ᱞᱟᱛᱟᱨ ᱨᱮ ᱱᱳᱴ ᱠᱚ ᱚᱞ ᱟᱠᱟᱫᱼᱟ, ᱯᱨᱚᱛᱤᱵᱷᱟᱜᱤ ᱡᱷᱩᱢᱟᱨ, ᱯᱨᱚᱛᱤᱵᱷᱟᱜᱤ ᱡᱷᱩᱢᱟᱨ ᱵᱮᱥ ᱵᱷᱩᱥᱟ ᱢᱮ ᱟᱭᱮᱸᱜᱮ, ᱢᱚᱛᱞᱚᱵ ᱡᱟᱦᱟᱸᱭ ᱜᱮ ᱮᱱᱮᱡ ᱥᱮᱨᱮᱧ ᱞᱟᱹᱜᱤᱫ ᱠᱚ ᱪᱟᱞᱟᱜᱼᱟ, ᱩᱱᱠᱩᱣᱟᱜ ᱰᱨᱮᱥ ᱟᱯ ᱟᱠᱚ ᱛᱮᱜᱮ ᱥᱟᱡᱟᱣ ᱥᱟᱯᱲᱟᱣ ᱠᱟᱛᱮ ᱠᱚ ᱪᱟᱞᱟᱜᱼᱟ ᱮᱱᱮᱡ ᱵᱟᱠᱷᱨᱟ ᱛᱮ, ᱡᱮᱢᱚᱱ ᱩᱱᱠᱩ ᱫᱚ ᱮᱱᱮᱡ ᱞᱮᱠᱟᱱ ᱦᱚᱲ ᱠᱚ ᱧᱮᱞᱚᱜ ᱢᱟ᱾ ᱱᱳᱴ ᱨᱮᱠᱚ ᱚᱞ ᱟᱠᱟᱫᱼᱟ, "सभी झूमर प्रतिभागी बाज बजावन का सामान स्वयं लाएंगे एवं अपने सामान की देख रेख स्वयं करेंगे। किसी तरह की क्षति होने पर प्रबंधन समिति जिम्मेवार नहीं होंगे। नशा पान करके प्रतिभागिता में भाग नहीं लेंगे। ᱟᱨ ᱡᱟᱦᱟᱸᱭ ᱚᱨᱜᱟᱱᱟᱭᱤᱡᱽ ᱠᱚᱢᱤᱴᱤ ᱠᱚᱣᱟᱜ ᱱᱚᱰᱮ ᱯᱮᱭᱟ ᱱᱚᱢᱵᱚᱨ ᱢᱮᱱᱟᱜᱼᱟ᱾ ᱱᱚᱜᱼᱚ ᱱᱚᱝᱠᱟ ᱵᱚᱱ ᱧᱮᱞ ᱮᱫᱟ ᱥᱨᱤ ᱥᱨᱤ ᱫᱩᱨᱜᱟ ᱯᱩᱡᱟ ᱢᱚᱦᱳᱛᱥᱚᱵ ᱠᱟᱴᱟᱢ ᱠᱩᱞᱦᱤ᱾ ᱢᱮᱱᱫᱚ ᱱᱚᱣᱟ ᱫᱩᱨᱜᱟ ᱯᱩᱡᱟ ᱫᱚ ᱫᱤᱠᱩ ᱠᱚᱣᱟᱜ ᱠᱟᱱᱟ, ᱪᱷᱟᱹᱛᱤᱠ ᱠᱚᱣᱟᱜ ᱠᱟᱱᱟ, ᱟᱨ ᱩᱱᱠᱩ ᱪᱮᱫ ᱞᱮᱠᱟ ᱵᱷᱤᱲ ᱵᱷᱟᱲ ᱠᱚ ᱫᱚᱦᱚᱭᱟ, ᱢᱮᱱ ᱠᱚ ᱵᱷᱤᱲ ᱦᱚᱪᱚᱭᱟ, ᱚᱱᱟ ᱞᱟᱹᱜᱤᱫ ᱱᱚᱣᱟ ᱠᱚ ᱩᱯᱟᱹᱭ ᱠᱟᱱ ᱛᱟᱠᱚᱣᱟ᱾ ᱟᱨ ᱱᱚᱜᱼᱚᱭ ᱮᱱᱮᱡ ᱥᱮᱨᱮᱧ, ᱡᱟᱦᱟᱸ ᱫᱚ ᱥᱟᱱᱛᱟᱲᱟᱜ ᱮᱱᱮᱡ ᱥᱮᱨᱮᱧ ᱞᱮᱠᱟ ᱧᱮᱞᱚᱜᱚᱜ ᱠᱟᱱᱟ, ᱥᱮ ᱢᱩᱱᱰᱟ ᱟᱹᱫᱤᱵᱟᱹᱥᱤ ᱠᱚᱣᱟᱜ ᱮᱱᱮᱡ ᱥᱮᱨᱮᱧ ᱞᱮᱠᱟ ᱧᱮᱞᱚᱜ ᱠᱟᱱᱟ, ᱛᱩᱢᱫᱟᱜ ᱴᱟᱢᱟᱠ ᱟᱛᱮ᱾ ᱟᱨ ᱱᱚᱣᱟ ᱫᱚ ᱥᱟᱱᱛᱟᱲ ᱟᱛᱳ ᱨᱮ ᱱᱚᱝᱠᱟ ᱯᱳᱥᱴᱟᱨ ᱵᱮᱱᱟᱣ ᱠᱟᱛᱮ, ᱯᱷᱞᱮᱠᱥ ᱵᱮᱱᱟᱣ ᱠᱟᱛᱮ ᱱᱚᱣᱟ ᱵᱷᱤᱛ ᱨᱮᱠᱚ ᱟᱠᱟ ᱠᱟᱜ ᱠᱟᱱᱟ᱾ ᱟᱨ ᱛᱟᱦᱚᱞᱮ ᱱᱚᱰᱮ ᱱᱚᱣᱟ ᱯᱳᱥᱴᱟᱨ ᱧᱮᱞ ᱠᱟᱛᱮ ᱩᱭᱦᱟᱹᱨ ᱦᱩᱭᱱᱟ, ᱫᱮᱞᱟ ᱱᱚᱣᱟ ᱵᱷᱤᱰᱤᱭᱳ ᱵᱚᱱ ᱵᱮᱱᱟᱣ ᱞᱮᱜᱮ᱾ ᱟᱫᱚ ᱱᱚᱰᱮ ᱜᱚᱢᱠᱮ ᱛᱟᱹᱠᱤᱱ ᱦᱮᱱᱟᱜ ᱠᱤᱱᱟ, ᱪᱚᱞᱚ ᱱᱩᱠᱤᱱ, ᱟᱹᱠᱤᱱᱟᱜ ᱯᱨᱚᱛᱤᱠᱨᱤᱭᱟ ᱱᱚᱣᱟ ᱯᱳᱥᱴᱟᱨ ᱤᱫᱤ ᱠᱟᱛᱮ ᱪᱮᱫ ᱠᱤᱱ ᱞᱟᱹᱭᱮᱜᱼᱟ, ᱱᱩᱠᱤᱱ ᱵᱚᱱ ᱠᱩᱞᱤᱭᱮᱫ ᱠᱤᱱᱟ᱾ ᱜᱚᱢᱠᱮ ᱡᱚᱦᱟᱨ᱾ ᱡᱚᱦᱟᱨ ᱜᱮ᱾ ᱫᱤᱠᱩ ᱯᱳᱥᱴᱟᱨ ᱠᱚ ᱥᱟᱴᱟᱣ ᱟᱠᱟᱫ ᱥᱟᱱᱛᱟᱲ ᱟᱛᱳ ᱨᱮ, ᱱᱚᱣᱟ ᱯᱳᱥᱴᱟᱨ ᱤᱫᱤ ᱠᱟᱛᱮ ᱟᱵᱤᱱᱟᱜ ᱫᱤᱥ ᱦᱩᱫᱤᱥ ᱨᱮᱭᱟᱜ, ᱢᱚᱱᱮ ᱨᱮᱭᱟᱜ ᱯᱨᱚᱛᱤᱠᱨᱤᱭᱟ ᱪᱮᱫ ᱵᱮᱱ ᱩᱭᱦᱟᱹᱨᱮᱜᱼᱟ? ᱱᱚᱣᱟ ᱯᱳᱥᱴᱟᱨ ᱡᱟᱦᱟᱸ ᱮᱱᱮᱡ ᱥᱮᱨᱮᱧ, ᱥᱟᱱᱛᱟᱲᱟᱜ ᱮᱱᱮᱡ ᱥᱮᱨᱮᱧ ᱠᱚ ᱩᱫᱩᱜ ᱦᱚᱪᱚᱭᱟ ᱢᱮᱱᱛᱮ, ᱥᱮ ᱚᱱᱟ ᱢᱮᱱ ᱠᱟᱛᱮ ᱠᱚ ᱵᱷᱤᱲ ᱦᱚᱪᱚᱭᱟ ᱢᱮᱱᱛᱮ, ᱱᱚᱣᱟ ᱨᱮ ᱟᱵᱚ ᱥᱟᱱᱛᱟᱲ ᱛᱤᱱᱟᱹᱜ ᱜᱟᱱ ᱦᱚᱲ ᱠᱚ ᱞᱚᱵᱷᱟᱜ ᱠᱟᱱᱟ, ᱥᱮ ᱚᱱᱟ ᱞᱟᱹᱜᱤᱫ ᱯᱨᱟᱭᱤᱡᱽ ᱠᱚᱠᱚ ᱫᱚᱦᱚ ᱟᱠᱟᱫᱼᱟ, ᱯᱨᱟᱭᱤᱡᱽ ᱠᱚ ᱩᱴᱷᱟᱹᱣᱟ ᱱᱤᱥᱪᱤᱛ ᱢᱮᱱᱟᱜᱼᱟ᱾ ᱛᱚ ᱱᱚᱣᱟ ᱤᱫᱤ ᱠᱟᱛᱮ ᱮᱱᱮᱡ ᱥᱮᱨᱮᱧ ᱪᱮᱫ ᱟᱵᱚᱣᱟᱜ ᱞᱮᱠ ᱠᱟᱱᱟ ᱥᱮ ᱵᱟᱝ ᱠᱟᱱᱟ, ᱪᱮᱫ ᱦᱩᱫᱤᱥ ᱢᱮᱱᱟᱜᱼᱟ, ᱚᱱᱟ ᱵᱟᱨᱮᱛᱮ ᱞᱟᱹᱭ ᱵᱤᱱ᱾ ᱟᱹᱞᱤᱧᱟᱜ ᱢᱟᱲᱟᱝ ᱛᱮ ᱩᱯᱨᱩᱢ ᱞᱤᱧ ᱮᱢᱚᱜᱼᱟ᱾ ᱠᱟᱴᱚᱢ ᱠᱩᱞᱦᱤ ᱟᱹᱛᱩ ᱠᱩᱥᱢᱟ ᱡᱟᱨᱟ᱾ ᱯᱨᱳᱜᱨᱟᱢ ᱫᱚ ᱡᱟᱦᱟᱸ ᱯᱳᱥᱴᱟᱨ ᱞᱤᱧ ᱧᱮᱞ ᱮᱫᱟ, ᱠᱟᱴᱚᱢ ᱠᱩᱞᱦᱤ ᱨᱮᱭᱟᱜ ᱠᱟᱱᱟ᱾ ᱟᱹᱞᱤᱧ ᱫᱚ ᱦᱚᱲ ᱟᱹᱛᱩ ᱨᱮᱱ ᱠᱟᱱᱟᱞᱤᱧ, ᱱᱚᱣᱟ ᱫᱚ ᱫᱤᱠᱩ ᱟᱹᱛᱩ ᱨᱮᱭᱟᱜ ᱯᱳᱥᱴᱟᱨ ᱠᱟᱱᱟ᱾ ᱟᱨ ᱡᱟᱦᱟᱸ ᱞᱤᱧ ᱢᱮᱱᱟ, ᱡᱟᱦᱟᱸ ᱱᱚᱣᱟ ᱡᱷᱩᱢᱟᱨ ᱯᱨᱚᱛᱤᱡᱳᱜᱤᱛᱟ ᱠᱚ ᱫᱚᱦᱚ ᱟᱠᱟᱫᱼᱟ, ᱰᱟᱱᱥ ᱢᱮᱱᱟᱜᱼᱟ 23 ᱛᱟᱹᱨᱤᱠᱷ 7 ᱵᱟᱡᱮ ᱧᱤᱫᱟᱹ ᱜᱮ, ᱥᱟᱢ ᱠᱷᱚᱱᱟᱜ ᱠᱚᱭ ᱵᱟᱡᱮ ᱦᱟᱹᱨᱤᱡ ᱢᱮᱱᱟᱜᱼᱟ, ᱚᱱᱟ ᱦᱚᱸ ᱚᱱᱛᱤᱢ ᱵᱟᱹᱱᱩᱜᱼᱟ ᱚᱞ᱾ ᱟᱨ ᱫᱚᱥᱟᱨ 24 ᱛᱟᱹᱨᱤᱠᱷ ᱡᱟᱦᱟᱸ ᱢᱮᱱᱟᱜᱼᱟ, ᱚᱱᱟ ᱫᱚ 11:30 ᱵᱟᱡᱮ ᱥᱮᱛᱟᱜ ᱠᱷᱚᱱᱟᱜ, ᱥᱮᱛᱟᱜ ᱯᱚᱦᱚᱨ ᱵᱮᱲᱟ᱾ ᱟᱹᱞᱤᱧ ᱞᱤᱧ ᱢᱮᱱᱟ, ᱱᱚᱣᱟ ᱫᱟᱸᱥᱟᱭ ᱵᱟᱠᱷᱨᱟ ᱛᱮᱫᱚ ᱟᱵᱚ ᱥᱟᱱᱛᱟᱲ ᱫᱚ, ᱟᱵᱚ ᱫᱚ ᱰᱟᱱᱥ ᱞᱟᱹᱜᱤᱫ ᱫᱚ ᱵᱟᱵᱚᱱ ᱪᱟᱞᱟᱜᱼᱟ᱾ ᱫᱩᱨᱜᱟ ᱯᱩᱡᱟ ᱡᱟᱦᱟᱸ ᱢᱮᱞᱟ ᱦᱩᱭᱩᱜ ᱠᱟᱱᱟ, ᱚᱸᱰᱮ ᱫᱚ ᱟᱵᱚᱣᱟᱜ ᱡᱮ ᱨᱤᱛᱤ ᱨᱮᱣᱟᱡᱽ ᱢᱮᱱᱟᱜᱼᱟ ᱥᱟᱱᱛᱟᱲᱟᱜ, ᱮᱱᱮᱡ ᱥᱮᱨᱮᱧ ᱟᱵᱚ ᱡᱟᱭᱜᱟ ᱨᱮ ᱛᱟᱦᱮᱱᱟ᱾ ᱟᱨ ᱵᱤᱥᱮᱥ ᱠᱟᱛᱮ ᱫᱤᱠᱩ ᱴᱷᱮᱱ ᱥᱮᱱ ᱠᱟᱛᱮ ᱫᱚ ᱟᱵᱚ ᱵᱟᱵᱚᱱ ᱮᱱᱮᱡ ᱥᱮᱨᱮᱧᱟ᱾ ᱫᱤᱠᱩ ᱚᱲᱟᱜ ᱦᱚᱸ ᱫᱟᱸᱥᱟᱭ ᱵᱟᱠᱷᱨᱟ ᱯᱟᱹᱦᱤᱞ ᱛᱮᱢᱟ ᱫᱩᱣᱟᱹᱨ ᱫᱩᱣᱟᱹᱨ ᱵᱚᱱ ᱥᱚᱨᱚᱜ ᱠᱟᱱ ᱛᱟᱦᱮᱱᱟ, ᱚᱱᱠᱟ ᱦᱚᱸ ᱵᱟᱵᱚᱱ ᱥᱮᱱᱚᱜᱼᱟ᱾ ᱟᱨ ᱱᱚᱰᱮ ᱡᱟᱦᱟᱸ ᱞᱤᱧ ᱧᱮᱞ ᱮᱫᱟ, ᱯᱨᱚᱛᱷᱚᱢ ᱯᱩᱨᱚᱥᱠᱟᱨ ᱢᱮᱱᱟᱜᱼᱟ 2000, ᱫᱤᱛᱤᱭᱚ ᱯᱩᱨᱚᱥᱠᱟᱨ ᱢᱮᱱᱟᱜᱼᱟ 1000, ᱛᱨᱤᱛᱤᱭᱚ ᱯᱩᱨᱚᱥᱠᱟᱨ ᱢᱮᱱᱟᱜᱼᱟ 500᱾ ᱱᱚᱣᱟ ᱫᱚ ᱧᱮᱞ ᱞᱮᱠᱷᱟᱡ ᱫᱚ ᱢᱮᱱ ᱠᱟᱛᱮ ᱞᱚᱵᱷᱟᱣ ᱞᱟᱹᱜᱤᱫ ᱠᱚ ᱫᱚᱦᱚ ᱟᱠᱟᱫᱼᱟ᱾ ᱢᱟᱱᱮ ᱦᱚᱲ ᱟᱵᱚ ᱥᱟᱱᱛᱟᱲ ᱪᱟᱦᱮ ᱢᱮᱛᱟᱜ ᱵᱮᱱ ᱥᱟᱱᱛᱟᱲ ᱜᱮᱞᱤᱧ ᱢᱮᱱᱟ, ᱡᱮ ᱯᱚᱭᱥᱟ ᱠᱚ ᱧᱮᱞ ᱞᱮᱠᱷᱟᱡ ᱠᱚ ᱦᱤᱡᱩᱜ ᱜᱮᱭᱟ᱾ ᱟᱨ ᱵᱤᱥᱮᱥ ᱠᱟᱛᱮ ᱟᱵᱚ ᱥᱟᱱᱛᱟᱲ ᱫᱚ ᱡᱟᱦᱟᱸ ᱮᱱᱮᱡ ᱥᱮᱨᱮᱧ ᱯᱚᱭᱥᱟ ᱧᱟᱢᱚᱜ ᱯᱟᱠ ᱛᱮᱦᱚᱸ ᱠᱚ ᱥᱮᱱᱚᱜᱼᱟ᱾ ᱚᱱᱟ ᱛᱮᱞᱤᱧ ᱢᱮᱱᱟ ᱫᱤᱠᱩ ᱴᱷᱮᱡ ᱫᱚ ᱮᱱᱮᱡ ᱥᱮᱨᱮᱧ ᱟᱹᱞᱤᱧ ᱥᱮᱫ ᱠᱷᱚᱡ ᱫᱚ ᱢᱮᱱᱫᱟ ᱡᱮ ᱵᱟᱵᱚᱱ ᱥᱮᱱᱚᱜᱼᱟ ᱮᱱᱮᱡ ᱥᱮᱨᱮᱧ ᱫᱚ ᱫᱤᱠᱩ ᱟᱹᱛᱩ ᱨᱮᱫᱚ᱾ ᱟᱨ ᱫᱩᱣᱟᱹᱨ ᱫᱩᱣᱟᱹᱨ ᱯᱟᱹᱦᱤᱞ ᱛᱮᱦᱚᱸ ᱵᱚᱱ ᱮᱱᱮᱡ ᱵᱟᱲᱟᱜ ᱠᱟᱱ ᱛᱟᱦᱮᱱᱟ, ᱟᱹᱞᱤᱧ ᱦᱚᱸ ᱠᱟᱹᱴᱤᱡ ᱠᱷᱚᱱᱟᱜ ᱞᱤᱧ ᱧᱮᱞ ᱵᱟᱲᱟ ᱠᱚᱣᱟ, ᱚᱱᱠᱟ ᱜᱮ ᱥᱮᱱ ᱵᱟᱲᱟᱜ ᱟᱠᱚ᱾ ᱵᱤᱥᱮᱥ ᱠᱟᱛᱮᱫ ᱞᱤᱧ ᱢᱮᱱᱟ ᱵᱟᱝ ᱥᱮᱱᱚᱜ ᱜᱮ ᱜᱟᱱᱚᱜᱼᱟ᱾ ᱟᱨ ᱡᱟᱦᱟᱸ ᱯᱨᱚᱵᱚᱱᱫᱷᱚᱱ ᱥᱚᱢᱤᱛᱤ ᱡᱟᱦᱟᱸ ᱠᱚ ᱵᱮᱱᱟᱣ ᱟᱠᱟᱫᱼᱟ, ᱟᱯᱱᱟᱨ ᱥᱟᱢᱟᱱ ᱞᱟᱹᱭᱛᱮ ᱥᱮᱱᱚᱜ ᱠᱚ ᱢᱮᱱᱫᱟ, ᱚᱸᱰᱮ ᱦᱚᱸ ᱟᱯᱱᱟᱨ ᱜᱮ ᱡᱤᱢᱢᱮᱣᱟᱨᱤ ᱦᱟᱛᱟᱣ ᱦᱩᱭᱩᱜᱼᱟ᱾ ᱛᱚ ᱪᱮᱫᱟᱜ ᱵᱚᱱ ᱪᱟᱞᱟᱜᱼᱟ? ᱟᱹᱞᱤᱧᱟᱜ ᱢᱮᱱ ᱫᱚ ᱱᱤᱭᱟᱹ ᱜᱮ, ᱵᱟᱵᱚᱱ ᱥᱮᱱ ᱞᱮᱠᱷᱟᱡ ᱜᱟᱱᱚᱜᱼᱟ᱾ ᱟᱨ ᱱᱚᱣᱟ ᱨᱮ ᱵᱟᱲᱟᱭᱚᱜ ᱠᱟᱱᱟ, ᱡᱟᱦᱟᱸ ᱛᱤᱱᱟᱹᱜ ᱜᱮ ᱟᱵᱚ ᱮᱱᱮᱡ ᱥᱮᱨᱮᱧ ᱫᱚ ᱟᱵᱚ ᱥᱟᱢᱩᱦᱤᱠ ᱥᱟᱝᱥᱠᱨᱤᱛᱤᱠ ᱠᱟᱱ ᱛᱟᱵᱚᱣᱟ, ᱡᱟᱦᱟᱸ ᱟᱵᱚ ᱫᱚ ᱟᱵᱚᱣᱟᱜ ᱟᱠᱷᱲᱟ ᱥᱩᱢᱩᱝ ᱨᱮᱜᱮ ᱵᱚᱱ ᱮᱱᱮᱡ ᱢᱟ, ᱮᱴᱟᱜ ᱦᱚᱲᱟᱜ ᱟᱠᱷᱲᱟ ᱨᱮᱫᱚ ᱟᱞᱚ ᱪᱟᱞᱟᱣ ᱠᱟᱛᱮ ᱫᱚ ᱚᱸᱰᱮ ᱫᱚ ᱵᱟᱝᱵᱚᱱ ᱮᱱᱮᱡ ᱢᱟ᱾ ᱤᱱᱟᱹ ᱜᱮ ᱥᱮ? ᱤᱱᱟᱹᱜᱮ ᱟᱹᱞᱤᱧᱟᱜ ᱢᱮᱱ ᱫᱚ ᱠᱟᱱᱟ᱾ ᱤᱱᱟᱹ ᱛᱟᱭᱚᱢ ᱟᱨᱦᱚᱸ ᱢᱤᱫᱴᱮᱱ ᱱᱚᱰᱮ ᱯᱩᱨᱩᱫᱷᱩᱞ ᱜᱚᱢᱠᱮ ᱢᱮᱱᱟᱭᱟ, ᱟᱫᱚ ᱩᱱᱤ ᱵᱚᱱ ᱠᱩᱞᱤᱭᱮᱭᱟ, ᱩᱱᱤᱭᱟᱜ ᱠᱟᱛᱷᱟ ᱵᱚᱱ ᱟᱸᱡᱚᱢᱟ᱾ ᱱᱚᱜᱼᱚᱭ ᱞᱟᱝ ᱱᱚᱣᱟ ᱯᱳᱥᱴᱟᱨ ᱵᱚᱱ ᱧᱮᱞᱮᱜᱼᱟ, ᱟᱫᱚ ᱱᱚᱣᱟ ᱯᱳᱥᱴᱟᱨ ᱫᱚ ᱡᱟᱦᱟᱸ ᱱᱩᱭ ᱯᱩᱨᱩᱫᱷᱩᱞ ᱜᱚᱢᱠᱮᱭᱟᱜ ᱚᱲᱟᱜ ᱠᱟᱱᱟ, ᱟᱨ ᱱᱚᱣᱟ ᱚᱲᱟᱜ ᱵᱚᱱ ᱧᱮᱞ ᱧᱟᱢᱮᱜᱼᱟ, ᱱᱚᱣᱟ ᱵᱷᱤᱛ ᱨᱮᱠᱚ ᱥᱟᱴᱟᱣ ᱟᱠᱟᱫᱼᱟ᱾ ᱟᱫᱚ ᱱᱩᱭ ᱥᱮᱫ ᱵᱚᱱ ᱠᱩᱞᱤᱭᱮᱭᱟ, ᱱᱚᱣᱟ ᱵᱷᱤᱛ ᱨᱮ ᱪᱮᱫᱟᱜ ᱠᱚ ᱥᱟᱴᱟᱣ ᱠᱟᱫᱟ, ᱥᱮ ᱠᱩᱞᱤ ᱠᱟᱛᱮ ᱥᱮ ᱵᱟᱝ ᱠᱩᱞᱤ ᱠᱟᱛᱮ, ᱥᱮ ᱨᱟᱹᱥᱠᱟᱹ ᱛᱮ ᱮᱱᱮᱡ ᱥᱮᱨᱮᱧ ᱱᱚᱰᱮ ᱠᱷᱚᱡ ᱯᱮ ᱥᱟᱯᱲᱟᱣ ᱠᱟᱜᱼᱟ, ᱚᱸᱰᱮ ᱫᱩᱨᱜᱟ ᱢᱚᱱᱫᱤᱨ ᱴᱷᱮᱱ ᱮᱱᱮᱡ ᱥᱮᱨᱮᱧ ᱤᱫᱤ ᱞᱟᱹᱜᱤᱫ ᱯᱮ ᱪᱟᱞᱟᱜᱼᱟ ᱢᱮᱱᱛᱮ? ᱦᱮᱸ, ᱱᱚᱣᱟ ᱫᱚ ᱤᱧᱟᱹᱝ ᱵᱷᱤᱛ ᱨᱮᱠᱚ ᱥᱟᱴᱟᱣ ᱠᱟᱜᱼᱟ, ᱫᱚᱦᱚ ᱠᱟᱜᱼᱟ ᱠᱚ ᱮᱱᱮᱡ ᱥᱮᱨᱮᱧ ᱫᱚ ᱠᱩᱴᱟᱹᱢ ᱠᱩᱞᱦᱤ ᱨᱮ, ᱢᱩᱱᱜᱟᱹ ᱯᱚᱧᱪᱟᱭᱮᱛ ᱨᱮ᱾ ᱟᱨ ᱱᱚᱰᱮ ᱤᱧᱟᱹᱝ ᱵᱷᱤᱛ ᱨᱮᱠᱚ ᱥᱟᱴᱟᱣ ᱠᱟᱜᱼᱟ, ᱮᱱᱮᱡ ᱥᱮᱨᱮᱧ ᱦᱩᱭᱩᱜ ᱞᱟᱹᱜᱤᱫ ᱛᱮ᱾ ᱟᱫᱚ ᱵᱟᱝ ᱵᱷᱤᱲᱚᱜ ᱠᱟᱱ ᱛᱟᱠᱚᱣᱟ ᱩᱱᱠᱩᱣᱟᱜ ᱥᱚᱪᱟᱣ ᱫᱚ᱾ ᱛᱚ ᱦᱚᱲ ᱫᱚᱢ ᱵᱟᱲᱟᱭ ᱜᱮᱭᱟ, ᱦᱚᱲ ᱠᱚ ᱪᱟᱞᱟᱣ ᱞᱮᱱᱠᱷᱟᱱ ᱵᱷᱤᱲᱚᱜᱼᱟ, ᱚᱱᱟ ᱠᱟᱹᱦᱤ ᱛᱮᱜᱮ ᱠᱚ ᱫᱚᱦᱚ ᱟᱠᱟᱫᱼᱟ᱾ ᱟᱨ ᱟᱞᱮ ᱧᱮᱞ ᱠᱟᱛᱮᱫ ᱞᱮ ᱢᱮᱱᱫᱟ, ᱤᱧ ᱦᱚᱧ ᱢᱮᱱᱫᱟ ᱠᱤ ᱵᱟᱝ ᱦᱩᱭᱩᱜ ᱪᱟᱹᱦᱤ, ᱵᱟᱝ ᱪᱟᱞᱟᱜ ᱪᱟᱹᱦᱤ, ᱚᱸᱰᱮ ᱮᱱᱮᱡ ᱥᱮᱨᱮᱧ ᱵᱟᱝ ᱪᱟᱹᱦᱤ, ᱫᱤᱠᱩᱣᱟᱜ ᱚᱸᱰᱮ ᱢᱩᱨᱩᱫ ᱚᱲᱟᱜ ᱨᱮᱫᱚ ᱮᱱᱛᱮᱫ ᱮᱱᱮᱡ ᱥᱮᱨᱮᱧ ᱫᱚ ᱮᱱᱛᱮᱫ ᱟᱭᱳ ᱦᱚᱲ ᱫᱚ ᱵᱟᱝ ᱪᱟᱞᱟᱜ ᱪᱟᱹᱦᱤ᱾ ᱤᱧᱟᱹᱝ ᱠᱟᱦᱱᱟ ᱱᱤᱭᱟᱹ ᱠᱟᱱᱟ, ᱦᱮᱸ ᱥᱮ᱾ ᱵᱷᱟᱞᱮ ᱜᱩᱨᱩ ᱪᱮᱞᱟ ᱠᱚ ᱪᱟᱞᱟᱜ ᱠᱟᱱᱟ, ᱚᱱᱟ ᱫᱚ ᱟᱞᱟᱜᱽ ᱜᱮ, ᱵᱟᱝ ᱧᱮᱧᱮᱞ ᱪᱟᱞᱟᱜ ᱢᱮ, ᱞᱮᱠᱤᱱ ᱮᱱᱮᱡ ᱥᱮᱨᱮᱧ ᱫᱚ ᱵᱟᱝ᱾ ᱚᱱᱮ ᱚᱱᱠᱟ ᱡᱟᱦᱟᱸ ᱛᱤᱱᱟᱹᱜ ᱜᱮ ᱟᱵᱚᱣᱟᱜ ᱡᱟᱦᱟᱸ ᱜᱮ ᱮᱱᱮᱡ ᱥᱮᱨᱮᱧ ᱢᱮᱱᱟᱜᱼᱟ, ᱟᱵᱚᱣᱟᱜ ᱫᱚ ᱟᱵᱚᱣᱟᱜ ᱫᱷᱚᱨᱚᱢ ᱥᱟᱶᱛᱮ ᱡᱚᱲᱟᱣ ᱡᱚᱯᱲᱟᱣ ᱢᱮᱱᱟᱜᱼᱟ᱾ ᱚᱱᱟ ᱠᱷᱟᱹᱛᱤᱨ ᱛᱮ ᱟᱵᱚᱣᱟᱜ ᱮᱱᱮᱡ ᱥᱮᱨᱮᱧ ᱫᱚ ᱟᱵᱚᱣᱟᱜ ᱟᱹᱛᱩ ᱨᱮᱜᱮ ᱦᱩᱭᱩᱜ ᱢᱟ, ᱟᱠᱷᱲᱟ ᱨᱮᱜᱮ ᱦᱩᱭᱩᱜ ᱢᱟ, ᱠᱟᱨᱟᱢ ᱟᱠᱷᱲᱟ ᱢᱮᱱᱟᱜ ᱛᱟᱵᱚᱣᱟ, ᱵᱟᱯᱞᱟ ᱨᱮ ᱫᱚᱝ ᱮᱱᱮᱡ ᱦᱮᱱᱟᱜ ᱛᱟᱵᱚᱣᱟ, ᱥᱚᱦᱨᱟᱭ ᱡᱚᱠᱷᱮᱡ ᱜᱟᱹᱭ ᱡᱟᱜᱟᱣ ᱠᱚ ᱢᱮᱱᱟᱜ ᱛᱟᱵᱚᱣᱟ, ᱥᱚᱦᱨᱟᱭ ᱮᱱᱮᱡ ᱢᱮᱱᱟᱜ ᱛᱟᱵᱚᱣᱟ᱾ ᱢᱮᱱᱠᱷᱟᱱ ᱟᱵᱚᱣᱟᱜ ᱯᱟᱨᱚᱢᱯᱚᱨᱤᱠ ᱡᱟᱦᱟᱸ ᱥᱚᱝᱥᱠᱨᱤᱛᱤ ᱢᱮᱱᱟᱜᱼᱟ, ᱚᱸᱰᱮ ᱵᱷᱳᱨ ᱜᱮ ᱛᱟᱦᱮᱸ ᱦᱚᱪᱚᱣᱟᱜ, ᱫᱤᱠᱩ ᱠᱚᱴᱷᱮᱡ ᱫᱚ ᱟᱞᱚᱵᱚᱱ ᱪᱟᱞᱟᱜ ᱢᱟ, ᱤᱱᱟᱹ ᱜᱮᱥᱮ? ᱤᱱᱟᱹᱜᱮ᱾ ᱟᱵᱚᱣᱟᱜ ᱡᱟᱦᱟᱸ ᱮᱱᱮᱡ ᱥᱮᱨᱮᱧ ᱢᱮᱱᱟᱜᱼᱟ, ᱢᱮᱱᱠᱷᱟᱡ ᱫᱚ ᱟᱵᱚ ᱴᱷᱮᱡ ᱜᱮ ᱦᱩᱭᱩᱜ ᱢᱟ, ᱫᱤᱠᱩ ᱠᱚᱴᱷᱮᱡ ᱫᱚ ᱵᱟᱵᱚᱱ ᱪᱟᱞᱟᱜᱼᱟ᱾ ᱦᱮᱸ, ᱟᱵᱚ ᱫᱚ᱾ ᱟᱨ ᱚᱱᱟ ᱜᱮ ᱦᱩᱭᱩᱜ ᱢᱟ, ᱫᱤᱠᱩ ᱠᱚᱴᱷᱮᱡ ᱫᱚ ᱵᱟᱵᱚᱱ ᱪᱟᱞᱟᱜᱼᱟ᱾ ᱧᱮᱧᱮᱞ ᱫᱚᱵᱚᱱ ᱪᱟᱞᱟᱜᱼᱟ, ᱫᱚᱦᱚ ᱠᱟᱜ ᱠᱚ, ᱴᱷᱤᱠ ᱠᱟᱜ ᱠᱚ᱾ ᱟᱪᱪᱷᱟ, ᱟᱠᱚ ᱜᱮᱠᱚ ᱮᱱᱮᱡ ᱥᱮᱨᱮᱧ ᱢᱟ, ᱟᱠᱚ ᱨᱮᱱ ᱟᱭᱳ ᱦᱚᱲ ᱠᱚ ᱮᱱᱮᱡ ᱠᱚᱢᱟ᱾ ᱟᱵᱚ ᱫᱚ ᱵᱟᱵᱚᱱ ᱪᱟᱞᱟᱜᱼᱟ᱾ ᱟᱵᱚᱨᱮᱱ ᱜᱚᱜᱚ ᱦᱚᱲ᱾ ᱟᱵᱚᱨᱮᱱ ᱜᱚᱜᱚ ᱦᱚᱲ ᱫᱚ ᱵᱟᱵᱚᱱ ᱪᱟᱞᱟᱜᱼᱟ᱾ ᱮᱱᱮᱡ ᱥᱟᱱᱟᱭᱮᱫ ᱵᱚᱱᱟ, ᱢᱮᱱᱠᱷᱟᱱ ᱮᱱᱮᱡ ᱥᱟᱱᱟᱭᱮᱫ ᱵᱚᱱ ᱠᱷᱟᱱ ᱟᱵᱚᱣᱟᱜ ᱟᱠᱷᱲᱟ ᱨᱮᱜᱮ ᱟᱵᱚ ᱫᱚᱵᱚ ᱮᱱᱮᱡ ᱥᱮᱨᱮᱧᱟ᱾ ᱵᱟᱥ᱾ ᱟᱹᱰᱤ ᱟᱹᱰᱤ ᱥᱟᱨᱦᱟᱣ᱾ ᱡᱟᱦᱟᱸ ᱱᱚᱰᱮ ᱯᱩᱨᱩᱫᱷᱩᱞ ᱜᱚᱢᱠᱮ ᱢᱮᱱᱟᱭ, ᱱᱩᱭ ᱟᱭᱟᱜ ᱡᱤᱣᱤ ᱨᱮᱭᱟᱜ ᱠᱟᱛᱷᱟᱭ ᱞᱟᱹᱭ ᱠᱮᱫᱟᱭ ᱥᱮ ᱵᱩᱡᱷᱟᱹᱣ ᱫᱟᱲᱮᱭᱟᱫᱟᱭ ᱡᱮ ᱫᱤᱠᱩ ᱠᱚᱴᱷᱮᱡ ᱫᱚ ᱟᱞᱚᱵᱚᱱ ᱞᱚᱵᱷᱟᱜ ᱢᱟ᱾ ᱟᱨ ᱯᱚᱭᱥᱟ ᱞᱟᱞᱚᱪ ᱛᱮ ᱦᱟᱺᱰᱤ ᱯᱟᱹᱣᱨᱟᱹ ᱧᱩ ᱠᱟᱛᱮ ᱟᱵᱚᱨᱮᱱ ᱛᱤᱨᱞᱟᱹ ᱠᱚ, ᱟᱵᱚᱨᱮᱱ ᱦᱚᱯᱚᱱ ᱮᱨᱟ, ᱢᱤᱥ ᱮᱨᱟ ᱫᱤᱠᱩ ᱛᱟᱞᱟᱨᱮ ᱤᱫᱤ ᱠᱟᱛᱮ ᱟᱞᱚᱵᱚᱱ ᱮᱱᱮᱡ ᱦᱚᱪᱚ ᱠᱚᱢᱟ᱾ ᱢᱟ ᱮᱱᱠᱷᱟᱱ ᱟᱵᱚᱣᱟᱜ ᱥᱚᱢᱟᱡᱽ ᱪᱤᱠᱟᱹᱛᱮ ᱢᱟᱲᱟᱝ ᱥᱮᱜᱚᱜᱼᱟ, ᱟᱵᱚᱣᱟᱜ ᱥᱚᱢᱟᱡᱽ ᱪᱤᱠᱟᱹᱛᱮ ᱞᱟᱦᱟᱜᱼᱟ, ᱚᱱᱟ ᱵᱚᱱ ᱠᱩᱨᱩᱢᱩᱴᱩᱭ ᱢᱟ, ᱵᱚᱞᱠᱤ ᱟᱵᱚᱣᱟᱜ ᱥᱚᱢᱟᱡᱽ ᱵᱟᱹᱲᱤᱡ ᱥᱮᱫ ᱫᱚ ᱟᱞᱚᱯᱮ ᱜᱚᱦᱚᱲᱚᱜ ᱛᱟᱵᱚᱣᱟ᱾ ᱢᱟ ᱮᱱᱠᱷᱟᱡ ᱟᱨᱥᱤ ᱟᱦᱞᱟ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱜᱮ ᱡᱚᱦᱟᱨ᱾